ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱩ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱟᱹᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ, ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱟᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱵᱷᱟᱥᱟ ᱵᱷᱟᱥᱟ, ᱢᱟᱱ ᱥᱚᱢᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟ ᱦᱤᱝᱥᱟ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ, ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱣ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱢᱟ ᱱᱤᱛᱚᱜ ᱫᱚ ᱡᱚᱡᱚᱢ ᱛᱤ ᱪᱚᱴ ᱥᱮᱫ ᱵᱚᱱ ᱛᱩᱞᱟ ᱟᱨ ᱵᱚᱱ ᱪᱩᱯᱩᱫ ᱠᱟᱜᱼᱟ, ᱠᱤᱨᱤᱭᱟᱹ ᱵᱚᱱ ᱟᱠᱷᱟᱣᱟ᱾ किसका? रिकॉर्डिंग है। ᱠᱤᱨᱤᱭᱟᱹ ᱞᱮ ᱦᱟᱛᱟᱣ ᱮᱫᱟ ᱡᱮ ᱟᱞᱮᱭᱟᱜ ᱡᱟᱹᱛᱤ ᱫᱷᱚᱨᱚᱢ, ᱵᱷᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾